ᱟᱫᱚ ᱦᱮᱸ, ᱚᱱᱟ ᱡᱟᱦᱟᱸ ᱵᱷᱤᱰᱤᱭᱳ ᱨᱮ ᱜᱚᱞᱯᱷᱚ ᱦᱩᱭᱮᱱ ᱥᱤᱛᱩᱞᱟᱞ ᱜᱚᱢᱠᱮ ᱥᱚᱸᱜᱮ, ᱛᱚ ᱚᱱᱟ ᱦᱚᱸ ᱯᱚᱨᱤᱥᱠᱟᱨ ᱠᱚ ᱫᱚᱨᱠᱟᱨ ᱛᱟᱦᱮᱸ ᱠᱟᱱᱟ ᱡᱮ ᱥᱚᱱᱟᱛᱚᱱ ᱢᱮᱱᱛᱮ ᱪᱮᱫ ᱵᱩᱡᱷᱟᱹᱜᱼᱟ᱾ ᱠᱷᱟᱹᱞᱤ ᱠᱚ ᱞᱟᱹᱭ ᱮᱫᱟ ᱛᱚ ᱥᱚᱱᱟᱛᱚᱱ ᱫᱷᱚᱨᱚᱢ ᱠᱟᱱ ᱛᱟᱯᱮᱭᱟ ᱦᱤᱱᱫᱩ ᱫᱷᱚᱨᱚᱢ ᱫᱚ, ᱦᱮᱸ᱾ ᱦᱮᱸ, ᱦᱮᱸ᱾ ᱟᱫᱚ ᱟᱠᱚ ᱦᱚᱸ ᱵᱟᱠᱚ ᱵᱟᱲᱟᱭᱟ ᱥᱚᱱᱟᱛᱚᱱ ᱢᱮᱱᱛᱮ ᱪᱮᱫ ᱠᱟᱱᱟ᱾ ᱦᱮᱸ, ᱱᱚᱜᱼᱚ ᱱᱟ ᱜᱮᱛᱚ ᱢᱮᱱ ᱫᱚ᱾ ᱦᱮᱸ, ᱟᱫᱚ ᱚᱱᱟ ᱦᱚᱛᱮᱡ ᱛᱮ ᱚᱱᱛᱮ ᱠᱟᱹᱴᱤᱡ ᱜᱷᱟᱱᱴᱟ ᱞᱮᱱᱟ, ᱮᱨᱯᱚᱨᱮ ᱟᱵᱚ ᱥᱮᱫ ᱦᱟᱸᱜ ᱵᱚᱱ ᱜᱟᱞᱢᱟᱨᱟᱣᱟ᱾ ᱢᱟᱱᱮ, ᱱᱚᱰᱮ ᱠᱟᱹᱴᱤᱡ ᱞᱟᱹᱭ ᱦᱩᱭ ᱞᱮᱱ ᱜᱮ᱾ ᱵᱩᱫᱽᱫᱷᱚ ᱫᱷᱚᱨᱚᱢ ᱡᱩᱫᱤ ᱟᱠᱚ ᱞᱮᱠᱟ ᱠᱚ ᱵᱟᱠᱠᱷᱟ ᱠᱟᱜᱼᱟ, ᱩᱱᱫᱚ ᱱᱩᱠᱩ ᱦᱚᱲ ᱜᱮᱠᱚ ᱢᱮᱱ ᱠᱮᱭᱟ, ᱚᱱᱟ ᱫᱚ ᱵᱩᱫᱽᱫᱷᱚ ᱫᱷᱚᱨᱚᱢ ᱠᱟᱱ ᱛᱟᱯᱮᱭᱟ, ᱦᱮᱸ᱾ ᱦᱮᱸ᱾ ᱠᱷᱨᱤᱥᱴᱟᱱ ᱫᱷᱚᱨᱚᱢ ᱨᱮᱦᱚᱸ ᱡᱩᱫᱤ ᱚᱱᱠᱟᱱᱟᱜ ᱡᱟᱦᱟᱱᱟᱜ ᱧᱮᱞ ᱠᱚᱜᱼᱟ, ᱚᱱᱮ ᱚᱱᱠᱟ ᱥᱚᱱᱟᱛᱚᱱ ᱞᱮᱠᱟᱱᱟᱜ, ᱦᱮᱸ᱾ ᱛᱟᱦᱞᱮ ᱠᱚ ᱢᱮᱱ ᱠᱮᱭᱟ, ᱱᱚᱣᱟ ᱥᱟᱹᱨᱤ ᱫᱷᱚᱨᱚᱢ ᱫᱚ ᱠᱷᱨᱤᱥᱴᱟᱱ ᱫᱷᱚᱨᱚᱢ ᱠᱟᱱ ᱛᱟᱯᱮᱭᱟ᱾ ᱮᱠᱫᱚᱢ᱾ ᱟᱨ ᱤᱥᱞᱟᱢ ᱫᱷᱚᱨᱚᱢ ᱨᱮᱦᱚᱸ ᱡᱩᱫᱤ ᱚᱱᱠᱟ ᱠᱤᱪᱷᱩ ᱧᱮᱞ ᱠᱚᱜᱼᱟ, ᱦᱮᱸ, ᱩᱱᱫᱚ ᱱᱩᱠᱩ ᱦᱚᱲ ᱜᱮᱠᱚ ᱞᱟᱹᱭ ᱠᱮᱛᱟ ᱵᱚᱱᱟ ᱡᱮ ᱥᱟᱹᱨᱤ ᱫᱷᱚᱨᱚᱢ ᱫᱚ ᱤᱥᱞᱟᱢ ᱫᱷᱚᱨᱚᱢ ᱠᱟᱱ ᱛᱟᱯᱮᱭᱟ᱾ ᱮᱠᱫᱚᱢ᱾ ᱱᱚᱜᱼᱚ ᱱᱚᱝᱠᱟ᱾ ᱟᱫᱚ ᱚᱱᱛᱮ ᱩᱱᱠᱩ ᱪᱮᱫ ᱠᱚ ᱢᱚᱱᱮᱭᱟ, ᱟᱫᱚ ᱚᱱᱟ ᱠᱷᱟᱹᱛᱤᱨ ᱱᱚᱣᱟ ᱞᱟᱹᱭ ᱦᱩᱭᱮᱱᱟ᱾ ᱦᱮᱸ᱾ ᱫᱚᱢᱮ ᱮᱴᱟᱜ ᱥᱮᱫ ᱫᱚ ᱦᱟᱸᱜ ᱵᱟᱝ ᱪᱟᱞᱟᱣ ᱠᱟᱱᱟ, ᱟᱨ ᱵᱟᱝ ᱵᱩᱡᱽ ᱨᱟᱠᱟᱵ ᱫᱟᱲᱮᱭᱟᱜ ᱠᱷᱟᱱ ᱫᱚ ᱦᱟᱸᱜ ᱮᱴᱟᱜ ᱥᱮᱫ ᱠᱤᱪᱷᱩᱴᱟ ᱫᱚ ᱪᱟᱞᱟᱣ ᱠᱟᱱᱟ᱾ ᱧᱮᱞᱟ ᱢᱤᱫᱴᱮᱱ ᱥᱟᱶᱛᱟ ᱨᱮᱱᱟᱜ, ᱟᱠᱚᱣᱟᱜ ᱥᱟᱶᱛᱟ ᱨᱮ ᱯᱳᱭᱞᱳ ᱢᱟᱹᱱᱢᱤ ᱡᱩᱫᱤ ᱵᱚᱱ ᱞᱮᱠᱷᱟᱜ ᱵᱚᱱ, ᱤᱧ ᱛᱤᱧ ᱞᱮᱠᱷᱟᱭᱮᱫ ᱠᱚᱣᱟ, ᱡᱮ ᱥᱟᱱᱛᱟᱲ ᱠᱟᱱᱟ ᱠᱚ ᱯᱳᱭᱞᱳ ᱢᱟᱹᱱᱢᱤ᱾ ᱪᱮᱫ ᱦᱟᱛᱮ ᱠᱚ ᱵᱟᱧᱪᱟᱣ ᱠᱚ ᱛᱟᱦᱮᱸ ᱠᱟᱱᱟ ᱩᱱᱠᱩ? ᱩᱱᱠᱩ ᱵᱟᱧᱪᱟᱣ ᱛᱟᱦᱮᱸ ᱠᱟᱱᱟ ᱠᱚ ᱱᱚᱜᱼᱚ ᱱᱟ ᱥᱟᱹᱨᱤ ᱰᱟᱦᱟᱨ ᱛᱮ ᱛᱟᱲᱟᱢ ᱠᱷᱟᱹᱛᱤᱨ ᱛᱮ ᱵᱟᱧᱪᱟᱣ ᱛᱟᱦᱮᱸ ᱠᱟᱱᱟ᱾ ᱩᱱᱠᱩᱣᱟᱜ ᱞᱟᱭᱼᱞᱟᱠᱪᱟᱨ, ᱟᱹᱨᱤᱪᱟᱹᱞᱤ, ᱡᱮᱠᱳᱱᱳ ᱠᱟᱡᱽ ᱠᱚᱨᱢᱚ ᱨᱮ ᱚᱱᱟ ᱥᱟᱹᱨᱤ ᱥᱟᱶ ᱮᱛᱚ ᱠᱚ ᱥᱟᱹᱜᱟᱹᱭ ᱡᱮ ᱱᱚᱜᱼᱚᱭ ᱡᱤᱣᱤ ᱥᱟᱶ ᱡᱤᱣᱤ ᱛᱚᱯᱚᱞ ᱢᱤᱫ ᱟᱠᱟᱱ ᱛᱟᱠᱚᱣᱟ᱾ ᱦᱮᱸ, ᱱᱚᱜᱼᱚ ᱱᱟ ᱠᱷᱚᱱ ᱡᱚᱠᱷᱚᱱ ᱜᱮᱢ ᱚᱰᱚᱠᱚᱜᱼᱟ, ᱩᱱᱠᱷᱟᱱ ᱜᱮ ᱟᱢᱟᱜ ᱱᱚᱣᱟ ᱡᱤᱭᱚᱱ ᱠᱷᱚᱱ ᱫᱚ ᱟᱢ ᱢᱤᱫ ᱫᱷᱟᱨᱮ ᱦᱩᱭᱩᱜ ᱠᱟᱱ ᱛᱟᱢᱟ᱾ ᱚᱱᱟ ᱵᱮᱜᱚᱨ ᱟᱢ ᱵᱟᱝ ᱜᱮᱢ ᱛᱟᱦᱮᱸ ᱫᱟᱲᱮᱭᱟᱜᱼᱟ᱾ ᱚᱱᱟ ᱪᱤᱠᱟᱹ ᱠᱟᱛᱮ ᱱᱚᱜᱼᱚ ᱱᱟ ᱠᱚ ᱞᱟᱴᱷᱟ ᱦᱚᱪᱚ ᱥᱮ ᱢᱮᱥᱟ ᱦᱚᱪᱚ ᱠᱟᱱᱟ ᱠᱚ ᱱᱚᱣᱟ ᱥᱟᱹᱨᱤ ᱥᱟᱶ ᱛᱚᱯᱚᱞ᱾ ᱛᱚᱯᱚᱞ, ᱦᱳᱭ, ᱥᱟᱹᱨᱤ ᱥᱟᱶ ᱛᱚᱯᱚᱞ᱾ ᱦᱮᱸ, ᱱᱚᱜᱼᱚ ᱱᱟ ᱡᱤᱱᱤᱥ᱾ ᱡᱩᱫᱤ ᱱᱚᱣᱟ ᱠᱷᱚᱱ ᱢᱤᱫ ᱫᱷᱟᱨᱮᱜ ᱠᱟᱱᱟ ᱠᱚ ᱢᱟᱹᱱᱢᱤ, ᱛᱟᱦᱚᱞᱮ ᱠᱷᱟᱱ ᱟᱭᱟᱜ ᱡᱟᱦᱟᱸ ᱥᱚᱝᱥᱟᱨ ᱡᱤᱭᱚᱱ ᱠᱷᱚᱱ ᱵᱮᱨᱛᱷᱟᱜ ᱠᱟᱱ ᱛᱟᱭᱟ ᱟᱭᱟᱜ ᱡᱤᱵᱚᱱ ᱜᱮ᱾ ᱟᱫᱚ ᱱᱚᱣᱟ ᱡᱚᱠᱷᱚᱱ ᱥᱩᱠᱠᱷᱚ ᱵᱷᱟᱵᱛᱮ ᱡᱟᱦᱟᱸᱭ ᱩᱭᱦᱟᱹᱨᱟᱭ, ᱩᱱᱤᱜᱮ ᱵᱩᱡᱽ ᱫᱟᱲᱮᱭᱟᱜᱼᱟᱭ ᱱᱚᱣᱟ ᱫᱚ ᱮᱠᱫᱚᱢ ᱡᱮ ᱱᱚᱣᱟ ᱠᱷᱚᱱ ᱢᱤᱫ ᱫᱷᱟᱨᱮᱜ ᱟᱢ ᱢᱟᱱᱮ ᱟᱢᱟᱜ ᱠᱟᱹᱢᱤ ᱜᱮ ᱵᱮᱨᱛᱷᱟ ᱜᱮᱭᱟ ᱮᱠᱫᱚᱢ᱾ ᱢᱟᱱᱮ ᱢᱤᱫᱴᱤᱡ ᱠᱟᱛᱷᱟ ᱢᱮᱱᱟᱜᱼᱟ, ᱟᱫᱚ ᱮᱴᱟᱜ ᱦᱚᱲᱟᱜ ᱠᱟᱛᱷᱟ ᱠᱟᱱᱟ, ᱠᱤᱝᱵᱟ ᱟᱵᱚᱣᱟᱜ ᱦᱚᱸ ᱠᱟᱱ ᱫᱚ ᱠᱟᱱ ᱜᱮᱭᱟ᱾ ᱚᱱᱮ ᱫᱷᱚᱨᱚᱢ ᱠᱷᱚᱱᱟᱜ ᱮᱴᱟᱜ ᱨᱮᱢ ᱪᱟᱞᱟᱣ ᱮᱱᱟ, ᱢᱟᱱᱮ ᱫᱷᱚᱨᱚᱢ ᱪᱮᱫ ᱞᱮᱠᱟ ᱞᱟᱹᱭ ᱦᱩᱭᱩᱜᱼᱟ, ᱱᱚᱣᱟ ᱫᱚ ᱥᱮᱸᱜᱮᱞ ᱡᱩᱫᱤ ᱟᱭᱟᱜ ᱚᱱᱟ ᱫᱷᱚᱨᱚᱢᱮ ᱵᱟᱹᱜᱤᱭᱟᱜᱼᱟ, ᱛᱟᱦᱞᱮ ᱟᱭᱟᱜ ᱩᱯᱨᱩᱢ ᱜᱮ ᱵᱟᱹᱜᱤᱜ ᱛᱟᱭᱟ, ᱟᱫᱚᱜ ᱛᱟᱭᱟ, ᱦᱮᱸ᱾ ᱮᱠᱫᱚᱢ, ᱱᱚᱣᱟ ᱫᱚ ᱮᱠᱫᱚᱢ ᱠᱟᱱ ᱜᱮᱭᱟ᱾ ᱠᱤᱱᱛᱩ ᱚᱠᱚᱭ ᱛᱤᱱᱟᱹᱜ ᱜᱟᱱ ᱵᱩᱡᱽ ᱫᱟᱲᱮᱭᱟᱜ ᱠᱟᱱᱟᱭ, ᱦᱚᱲᱟᱜ ᱚᱨ ᱟᱹᱜᱩ ᱠᱟᱛᱮ ᱡᱩᱫᱤ ᱵᱩᱡᱽ ᱡᱚᱝᱟᱭ, ᱛᱟᱦᱞᱮ ᱠᱷᱟᱱ ᱩᱱᱤ ᱫᱷᱚᱨᱚᱢ ᱵᱟᱭ ᱩᱨᱩᱢ ᱫᱟᱲᱮᱭᱟᱜᱼᱟ᱾ ᱱᱚᱜᱼᱚᱭ ᱟᱹᱰᱤ ᱜᱟᱱ ᱠᱚ ᱢᱮᱱ ᱫᱟᱠᱚ ᱡᱮ ᱥᱟᱹᱨᱤ ᱫᱷᱚᱨᱚᱢ ᱫᱚ ᱢᱤᱫᱴᱮᱱ ᱥᱚᱱᱟᱛᱚᱱ ᱦᱤᱱᱫᱩ ᱫᱷᱚᱨᱚᱢ ᱠᱟᱱᱟ᱾ ᱟᱭᱟᱜ ᱞᱮᱠᱟᱛᱮ ᱥᱚᱛᱛᱚ ᱞᱟᱹᱭ ᱫᱟᱭ ᱛᱚ ᱟᱡ ᱫᱚ᱾ ᱥᱚᱛᱛᱚ ᱤᱧ ᱵᱟᱛᱟᱣ ᱠᱤᱫᱟᱹᱧ, ᱥᱚᱛᱛᱚ᱾ ᱛᱟᱦᱞᱮ ᱟᱢᱟᱜ ᱟᱲᱟᱝ, ᱥᱟᱱᱛᱟᱲᱤ ᱟᱲᱟᱝ ᱫᱚ ᱥᱟᱹᱨᱤ ᱢᱮᱱᱛᱮ ᱫᱚ ᱵᱟᱹᱱᱩᱜ ᱛᱟᱢᱟ, ᱛᱟᱦᱞᱮ ᱟᱢᱟᱜ ᱫᱚ᱾ ᱚᱱᱠᱟ ᱜᱮ᱾ ᱡᱩᱫᱤ ᱢᱮᱱᱟ ᱥᱚᱛᱛᱚ ᱠᱟᱱᱟ, ᱥᱚᱛᱛᱚ ᱫᱚᱠᱚ ᱢᱮᱛᱟᱜ ᱠᱟᱱᱟ, ᱥᱟᱹᱨᱤ ᱠᱚ ᱢᱮᱛᱟᱜ ᱠᱟᱱᱟ᱾ ᱡᱩᱫᱤ ᱚᱸᱰᱮ ᱠᱷᱚᱱ ᱚᱨ ᱟᱹᱜᱩᱭᱟᱹᱧ, ᱛᱟᱦᱞᱮ ᱥᱟᱱᱛᱟᱲ ᱟᱲᱟᱝ ᱫᱚ ᱥᱟᱹᱨᱤ ᱢᱮᱱᱛᱮ ᱫᱚ ᱪᱮᱫ ᱦᱚᱸ ᱵᱟᱹᱱᱩᱜᱼᱟ᱾ ᱦᱮᱸ, ᱚᱱᱟᱜᱮ ᱢᱟᱱᱮ ᱯᱨᱚᱢᱟᱱᱚᱜᱼᱟ ᱟᱠᱚ ᱥᱮᱫ ᱛᱮ, ᱰᱷᱟᱠᱟ ᱞᱟᱦᱟᱜᱼᱟ᱾ ᱡᱮ ᱱᱚᱜᱼᱚᱭ ᱵᱚᱦᱚᱜ ᱵᱚᱱ ᱢᱮᱛᱟᱜ ᱠᱟᱱᱟ, ᱫᱤᱠᱩ ᱛᱮ ᱢᱟᱛᱷᱟ ᱠᱚ ᱢᱮᱛᱟᱜ ᱠᱟᱱᱟ, ᱛᱟᱦᱞᱮ ᱟᱵᱚ ᱟᱲᱟᱝ ᱫᱚ ᱪᱮᱫ ᱦᱚᱸ ᱵᱟᱹᱱᱩᱜᱼᱟ᱾ ᱵᱟᱹᱱᱩᱜᱼᱟ, ᱦᱳᱭ᱾ ᱦᱮᱸ? ᱚᱱᱟᱜᱮ ᱩᱱᱠᱩᱣᱟᱜ ᱡᱩᱠᱛᱤ᱾ ᱱᱚᱣᱟ ᱡᱩᱫᱤᱢ ᱞᱟᱹᱭ ᱟᱠᱚᱣᱟᱢ, ᱱᱚᱣᱟ ᱡᱤᱱᱤᱥ ᱫᱤᱥᱚᱢ ᱨᱮᱱ ᱦᱚᱲ ᱠᱚ ᱟᱸᱡᱚᱢᱟᱠᱚ, ᱫᱤᱠᱩ ᱦᱚᱸᱠᱚ ᱟᱸᱡᱚᱢ ᱫᱟᱠᱚ᱾ ᱦᱮᱸ, ᱛᱟᱦᱞᱮ ᱱᱚᱜᱼᱚ ᱡᱤᱱᱤᱥ ᱫᱚ ᱟᱢ ᱫᱚ ᱪᱮᱫ ᱮᱢ ᱞᱟᱹᱭ ᱟᱠᱚ ᱠᱟᱱᱟ? ᱟᱢᱟᱜ ᱱᱚᱣᱟ ᱤᱭᱟᱹ ᱫᱚ ᱡᱮ ᱱᱚᱣᱟ ᱠᱷᱚᱱ ᱜᱮ ᱱᱚᱣᱟ ᱦᱩᱭ ᱠᱟᱱᱟ, ᱱᱚᱣᱟ ᱠᱷᱚᱱ ᱜᱮ ᱱᱚᱣᱟ ᱦᱩᱭ ᱠᱟᱱᱟ, ᱚᱱᱟ ᱫᱚ ᱪᱮᱫ ᱮᱢ ᱞᱟᱹᱭ ᱟᱠᱚᱣᱟ? ᱟᱢᱟᱜ ᱠᱟᱛᱷᱟ ᱫᱚ ᱠᱟᱱᱟ, ᱤᱧᱟᱹᱜ ᱫᱚ ᱱᱚᱣᱟ ᱫᱚ ᱤᱧᱟᱹᱜ ᱫᱚ ᱵᱚᱦᱚᱜ ᱠᱟᱱᱟ᱾ ᱟᱭᱟᱜ ᱫᱚ ᱪᱮᱫ ᱠᱟᱱᱟ ᱟᱡ ᱮ ᱵᱟᱲᱟᱭᱟ᱾ ᱢᱟᱱᱮ ᱥᱚᱡᱷᱮ ᱥᱚᱡᱷᱮ ᱠᱟᱛᱷᱟ᱾ ᱟᱭᱟᱜ ᱪᱮᱫ ᱠᱟᱱᱟ ᱚᱱᱟ ᱫᱚ ᱵᱟᱹᱧ ᱵᱟᱲᱟᱭᱟ᱾ ᱦᱮᱸ, ᱤᱧ ᱫᱩᱧ ᱱᱤᱛᱚᱜ ᱫᱩᱧ ᱵᱩᱡᱽ ᱠᱟᱹᱫᱟᱹᱧ, ᱥᱮ ᱠᱟᱹᱴᱤᱡ ᱤᱧ ᱯᱟᱲᱦᱟᱣ ᱥᱮ ᱡᱟᱦᱟᱸ ᱠᱟᱛᱮ ᱜᱤᱧ ᱵᱟᱲᱟᱭ ᱠᱟᱫᱟ, ᱩᱱᱠᱩ ᱫᱚᱠᱚ ᱢᱮᱛᱟᱜᱼᱟ ᱢᱟᱛᱷᱟ ᱠᱚ ᱢᱮᱛᱟᱜᱼᱟ᱾ ᱟᱫᱚ ᱚᱸᱰᱮ ᱠᱷᱚᱱ ᱱᱚᱸᱰᱮ ᱫᱚ ᱪᱮᱫ ᱤᱧ ᱚᱨ ᱟᱹᱜᱩ ᱡᱚᱝᱟ ᱤᱧ ᱫᱚ? ᱤᱧ ᱫᱚ ᱱᱚᱣᱟ ᱫᱚ ᱵᱚᱦᱚᱜ ᱤᱧ ᱢᱮᱛᱟᱜᱼᱟ, ᱟᱡ ᱫᱚ ᱡᱟᱦᱟᱱᱟᱜ ᱜᱮ ᱢᱮᱛᱟ ᱦᱚᱪᱚᱱ᱾ ᱦᱚᱸᱜᱼᱚ ᱱᱟ ᱡᱤᱱᱤᱥ ᱤᱧ ᱢᱮᱱᱫᱟ᱾ ᱥᱚᱛᱛᱚ ᱟᱡ ᱮ ᱢᱮᱱ ᱫᱟᱲᱮᱭᱟᱜᱼᱟᱭ, ᱢᱮᱱ ᱫᱟᱲᱮᱭᱟᱜᱼᱟᱭ᱾ ᱟᱡ ᱞᱮᱠᱟᱛᱮ ᱢᱮᱱ ᱫᱟᱲᱮᱭᱟᱜᱼᱟᱭ᱾ ᱠᱤᱱᱛᱩ ᱤᱧ ᱞᱮᱠᱟᱛᱮ ᱫᱚ ᱤᱧᱟᱹᱜ ᱫᱚ ᱥᱟᱹᱨᱤ ᱠᱟᱱ ᱛᱤᱧᱟ᱾ ᱚᱱᱟ ᱫᱚ ᱡᱤᱭᱚᱱᱛᱚ ᱯᱨᱚᱢᱟᱱ ᱥᱟᱱᱛᱟᱲ ᱴᱷᱮᱱ ᱢᱮᱱᱟᱜᱼᱟ᱾ ᱢᱮᱱᱟᱜᱼᱟ᱾ ᱟᱨᱚ ᱱᱚᱰᱮ ᱱᱚᱣᱟ ᱟᱹᱨᱤᱪᱟᱹᱞᱤ ᱞᱟᱭ ᱞᱟᱠᱪᱟᱨ ᱥᱟᱶᱛᱮ ᱡᱟᱦᱟᱸ ᱡᱤᱭᱚᱱ ᱨᱟᱸᱫᱟᱣ ᱢᱮᱱᱟᱜ ᱛᱟᱠᱚᱣᱟ ᱫᱚ, ᱚᱱᱮ ᱚᱸᱰᱮ ᱯᱨᱚᱢᱟᱱ ᱢᱮᱱᱟᱜᱼᱟ ᱡᱮ ᱚᱸᱰᱮ ᱠᱷᱚᱱ ᱢᱟᱹᱱᱢᱤ ᱢᱤᱫ ᱫᱷᱟᱨᱮᱜ ᱟᱭ, ᱢᱟᱱᱮ ᱩᱱᱤ ᱟᱭᱟᱜ ᱡᱤᱭᱚᱱ ᱠᱷᱚᱱ ᱛᱚ ᱢᱤᱫ ᱫᱷᱟᱨᱮ ᱩᱛᱟᱹᱨᱚᱜ ᱠᱟᱱᱟᱭ᱾ ᱢᱟᱱᱮ ᱟᱭᱟᱜ ᱠᱟᱹᱢᱤ ᱠᱟᱡᱽ ᱪᱮᱫ ᱦᱚᱸ ᱢᱟᱱᱮ ᱥᱚᱴᱷᱤᱠ ᱵᱷᱟᱵᱽ ᱛᱮ ᱵᱟᱭ ᱤᱫᱤ ᱫᱟᱲᱮᱭᱟᱜᱼᱟ᱾ ᱵᱟᱭ ᱤᱫᱤ ᱫᱟᱲᱮᱭᱟᱜᱼᱟ᱾ ᱫᱨᱤᱥᱴᱤᱵᱷᱚᱝᱜᱤ ᱦᱚᱲᱟᱜ, ᱢᱟᱱᱮ ᱩᱭᱦᱟᱹᱨ ᱵᱷᱟᱵᱽᱱᱟ, ᱤᱧᱟᱹᱜ ᱥᱚᱸᱜᱮ ᱟᱨ ᱢᱤᱫ ᱦᱚᱲᱟᱜ ᱵᱷᱮᱜᱟᱨᱚᱜᱼᱟ᱾ ᱯᱟᱹᱛᱭᱟᱹᱣ ᱦᱚᱸ ᱵᱷᱮᱜᱟᱨᱚᱜᱼᱟ᱾ ᱟᱨ ᱱᱚᱜᱼᱚᱭ ᱡᱟᱦᱟᱸ ᱱᱤᱛᱚᱜ ᱜᱮ ᱞᱟᱹᱭ ᱦᱩᱭᱮᱱ, ᱟᱹᱨᱤᱪᱟᱹᱞᱤ ᱠᱚ, ᱱᱚᱣᱟ ᱥᱮᱨᱣᱟ ᱟᱹᱨᱤᱪᱟᱹᱞᱤ, ᱞᱟᱭᱼᱞᱟᱠᱪᱟᱨ, ᱢᱟᱱᱮ ᱟᱵᱚᱣᱟᱜ ᱟᱪᱟᱨ ᱵᱮᱵᱚᱦᱟᱨ ᱠᱚ, ᱟᱪᱟᱨ ᱟᱪᱚᱨᱚᱱ ᱠᱚ᱾ ᱦᱮᱸ, ᱵᱷᱮᱜᱟᱨᱚᱜᱼᱟ᱾ ᱞᱟᱹᱭ ᱠᱮᱫ ᱜᱮᱭᱟ ᱮᱴᱟᱜ ᱮᱴᱟᱜ ᱫᱷᱚᱨᱚᱢ ᱨᱮᱱᱟᱜ, ᱡᱮ ᱵᱩᱫᱽᱫᱷᱚ ᱫᱷᱚᱨᱚᱢ ᱨᱮᱱᱟᱜ ᱥᱟᱶᱛᱟ, ᱱᱚᱣᱟ ᱫᱚ ᱩᱱᱤᱭᱟᱜ ᱟᱭᱟᱜ ᱢᱤᱫᱴᱮᱱ ᱰᱟᱦᱟᱨ ᱛᱮ ᱪᱟᱞᱟᱜ ᱠᱟᱱᱟ᱾ ᱟᱞᱟᱫᱟ ᱰᱟᱦᱟᱨ, ᱦᱳᱭ᱾ ᱟᱨ ᱟᱵᱚᱣᱟᱜ ᱢᱤᱫᱴᱮᱱ ᱰᱟᱦᱟᱨ ᱛᱮ ᱪᱟᱞᱟᱜ ᱠᱟᱱᱟ᱾ ᱛᱟᱦᱚᱞᱮ ᱠᱷᱟᱱ ᱚᱸᱰᱮ ᱠᱷᱚᱱ ᱚᱨ ᱟᱹᱜᱩ ᱨᱮᱱᱟᱜ ᱠᱳᱱᱳ ᱞᱟᱹᱠᱛᱤ ᱵᱟᱹᱱᱩᱜᱼᱟ, ᱟᱨ ᱱᱚᱸᱰᱮ ᱠᱷᱚᱱ ᱚᱸᱰᱮ ᱚᱨ ᱤᱫᱤ ᱨᱮᱱᱟᱜ ᱠᱳᱱᱳ ᱞᱟᱹᱠᱛᱤ ᱵᱟᱹᱱᱩᱜᱼᱟ᱾ ᱮᱠᱫᱚᱢ ᱥᱚᱡᱷᱮ ᱠᱟᱛᱷᱟ᱾ ᱚᱱᱟᱜᱮ᱾ ᱦᱮᱸ, ᱟᱭᱟᱜ ᱰᱟᱦᱟᱨ ᱫᱚ ᱟᱡ ᱧᱮᱞ ᱦᱚᱪᱚᱱᱮ, ᱠᱤᱱᱛᱩ ᱤᱧᱟᱹᱜ ᱰᱟᱦᱟᱨ ᱤᱧᱤᱧ ᱧᱮᱞᱮᱱ᱾ ᱟᱡ ᱪᱮᱫ ᱮ ᱪᱤᱠᱟᱹᱭᱮᱫᱟ ᱤᱧ ᱫᱚ ᱵᱟᱹᱧ ᱧᱮᱞᱮᱭᱟ ᱚᱱᱟ ᱫᱚ᱾ ᱤᱧᱟᱹᱜ ᱰᱟᱦᱟᱨ ᱢᱮᱱᱫᱚ ᱤᱧᱟᱹᱜ ᱟᱹᱨᱤᱪᱟᱹᱞᱤ ᱥᱟᱶᱛᱮ ᱡᱟᱦᱟᱸ ᱡᱤᱭᱚᱱ ᱨᱟᱸᱫᱟᱣ ᱢᱮᱱᱟᱜ ᱛᱤᱧᱟᱹ, ᱤᱧᱟᱹᱜ ᱫᱚ ᱱᱚᱣᱟ ᱥᱚᱴᱷᱤᱠ ᱵᱷᱟᱵᱽᱛᱮ, ᱱᱟᱯᱟᱭ ᱩᱭᱦᱟᱹᱨ ᱰᱟᱦᱟᱨ ᱛᱮ ᱪᱟᱞᱟᱜ ᱠᱟᱱᱟ ᱥᱮ ᱵᱟᱝ, ᱥᱩᱫᱷᱩ ᱱᱮᱜᱼᱮ ᱱᱤᱭᱟᱹ ᱜᱤᱧ ᱠᱚᱭᱚᱜᱟ ᱤᱧ ᱫᱚ᱾ ᱢᱤᱫᱴᱮᱱ ᱢᱟᱹᱱᱢᱤ ᱟᱭᱟᱜ ᱛᱟᱦᱮᱸ ᱫᱟᱲᱮᱭᱟᱜ ᱠᱟᱱᱟᱭ ᱥᱮ ᱵᱟᱝ, ᱚᱱᱟ ᱠᱚ ᱟᱛᱮᱫ᱾ ᱦᱟᱹᱱᱤ ᱴᱷᱮᱱ ᱠᱷᱚᱱ ᱫᱚ ᱵᱟᱹᱧ ᱚᱨ ᱟᱹᱜᱩ ᱡᱚᱝᱟ ᱤᱧ ᱫᱚ, ᱡᱮ ᱩᱱᱤ ᱞᱮᱠᱟ ᱦᱚᱸ ᱟᱢᱮᱢ ᱪᱟᱞᱟᱜ ᱠᱟᱱᱟ ᱦᱟᱹᱱᱤ ᱞᱮᱠᱟ ᱜᱮ, ᱚᱱᱟ ᱫᱚ ᱵᱟᱝ᱾ ᱤᱧ ᱞᱮᱠᱟ ᱩᱱᱤ ᱯᱟᱪᱷᱮ ᱪᱟᱞᱟᱜ ᱠᱟᱱ᱾ ᱡᱩᱫᱤ ᱩᱱᱤ ᱡᱤᱭᱚᱱ ᱫᱚ ᱯᱨᱚᱢᱟᱱᱮ ᱠᱷᱚᱡᱚᱜᱼᱟᱭ, ᱯᱟᱹᱦᱤᱞ ᱥᱟᱱᱛᱟᱲ ᱢᱟᱹᱱᱢᱤ, ᱯᱟᱹᱦᱤᱞ ᱥᱟᱱᱛᱟᱲ ᱢᱟᱹᱱᱢᱤ ᱱᱩᱠᱩ ᱥᱟᱹᱨᱤ ᱵᱮᱜᱚᱨ ᱮᱲᱮ ᱠᱟᱛᱷᱟ ᱪᱮᱫᱟᱜ ᱵᱟᱝ ᱠᱚ ᱵᱩᱡᱮᱫ ᱛᱟᱦᱮᱱᱟ? ᱪᱮᱫᱟᱜ? ᱚᱱᱟ ᱢᱟ ᱯᱟᱹᱦᱤᱞ, ᱱᱤᱛᱚᱜ ᱫᱚ ᱵᱟᱝ, ᱚᱥᱤᱠᱠᱷᱤᱛᱚ ᱠᱟᱞ ᱨᱮ᱾ ᱛᱚ ᱚᱸᱰᱮ ᱜᱮ ᱛᱚ, ᱚᱸᱰᱮ, ᱦᱮᱸ, ᱚᱸᱰᱮ ᱠᱷᱚᱱᱟᱜ ᱜᱮᱛᱚ ᱫᱷᱚᱨᱚᱢ ᱫᱚ ᱚᱸᱰᱮ ᱥᱟᱵ ᱫᱚᱦᱚ ᱢᱮᱱᱟᱜᱼᱟ᱾ ᱢᱟᱱᱮ ᱥᱟᱹᱨᱤ ᱥᱟᱹᱨᱤᱧ ᱨᱚᱲ ᱠᱟᱱᱟ ᱵᱤᱪᱟᱹᱨ ᱨᱮᱦᱚᱸ, ᱫᱷᱚᱨᱚᱢ ᱫᱷᱚᱨᱚᱢᱤᱧ ᱨᱚᱲ ᱮᱫᱟ, ᱱᱚᱜᱼᱚ ᱱᱚᱣᱟ ᱜᱮ᱾ ᱦᱮᱸ, ᱛᱟᱦᱞᱮ ᱱᱚᱜᱼᱚ ᱱᱚᱸᱰᱮ ᱠᱷᱚᱱ ᱡᱚᱠᱷᱚᱱ ᱡᱮ ᱦᱟᱹᱱᱤ ᱥᱟᱶ ᱮᱢ ᱛᱩᱞᱚᱱᱟᱭᱟ, ᱩᱱᱤᱭᱟᱜ ᱟᱠᱟᱥ ᱯᱟᱛᱟᱞ ᱯᱷᱟᱨᱟᱠ ᱢᱮᱱᱟᱜᱼᱟ᱾ ᱟᱹᱰᱤ ᱯᱷᱟᱨᱟᱠ ᱢᱮᱱᱟᱜᱼᱟ᱾ ᱠᱳᱱᱳ ᱛᱩᱞᱚᱱᱟ ᱵᱟᱝ ᱪᱟᱞᱟᱜᱼᱟ, ᱵᱟᱝ ᱪᱟᱞᱟᱜᱼᱟ, ᱠᱤᱱᱛᱩ ᱛᱩᱞᱚᱱᱟ ᱠᱚ ᱨᱟᱠᱟᱵ ᱟᱠᱟᱫᱟ᱾ ᱢᱟᱱᱮ ᱡᱟᱦᱟᱸ ᱠᱟᱛᱷᱟ ᱱᱤᱛᱚᱜ ᱨᱚᱲᱚᱜᱼᱟ, ᱚᱱᱟ ᱫᱚ ᱥᱟᱹᱨᱤ ᱫᱷᱚᱨᱚᱢ ᱫᱚ ᱥᱟᱹᱨᱤ ᱫᱷᱚᱨᱚᱢ ᱠᱟᱱᱟ᱾ ᱟᱨ ᱚᱱᱟ ᱦᱤᱱᱫᱩ ᱫᱷᱚᱨᱚᱢ ᱫᱚ ᱦᱤᱱᱫᱩ ᱫᱷᱚᱨᱚᱢ ᱠᱟᱱᱟ, ᱵᱟᱨᱭᱟ ᱫᱷᱚᱨᱚᱢ ᱵᱷᱮᱜᱟᱨ, ᱢᱟᱱᱮ ᱟᱞᱟᱫᱟ ᱟᱞᱟᱫᱟ᱾ ᱟᱫᱚ ᱚᱸᱰᱮ ᱫᱚ ᱛᱩᱞᱟᱹ ᱡᱚᱠᱷᱟ ᱨᱮᱱᱟᱜ ᱡᱟᱭᱜᱟ ᱫᱚ ᱵᱟᱝ ᱦᱤᱡᱩᱜᱼᱟ ᱚᱱᱠᱟ ᱫᱚ᱾ ᱮᱠᱫᱚᱢ᱾ ᱦᱮᱸ, ᱢᱮᱱ ᱫᱟᱲᱮᱭᱟᱜᱼᱟᱢ, ᱩᱱᱠᱩᱣᱟᱜ ᱫᱚ ᱱᱚᱣᱟ ᱰᱟᱦᱟᱨ ᱛᱮ ᱪᱟᱞᱟᱜ ᱠᱟᱱᱟ᱾ ᱢᱮᱱ ᱫᱚ ᱦᱩᱭᱩᱜ ᱠᱟᱱᱟ, ᱟᱵᱚᱣᱟᱜ ᱩᱫᱽᱫᱮᱥᱥᱚ ᱫᱚ ᱚᱠᱟᱨᱮ ᱠᱟᱱᱟ? ᱢᱟᱹᱱᱢᱤ ᱪᱟᱞᱟᱜᱼᱟᱭ, ᱟᱭᱟᱜ ᱦᱮᱡ ᱟᱠᱟᱱᱟᱭ, ᱚᱠᱟᱭ ᱪᱟᱞᱟᱜ ᱞᱟᱹᱜᱤᱫ ᱦᱮᱡ ᱟᱠᱟᱱᱟᱭ ᱢᱟᱹᱱᱢᱤ? ᱟᱭᱟᱜ ᱚᱠᱟ ᱰᱟᱦᱟᱨ ᱛᱮ ᱪᱟᱞᱟᱣ ᱞᱮᱱᱠᱷᱟᱱ ᱟᱭᱟᱜ ᱡᱤᱭᱚᱱ ᱵᱮᱥ ᱪᱟᱞᱟᱜ ᱛᱟᱭᱟ? ᱛᱟᱦᱞᱮ ᱱᱚᱜᱼᱚ ᱱᱟ ᱟᱭᱟᱜ ᱰᱟᱦᱟᱨ ᱱᱟᱯᱟᱭ ᱛᱟᱭᱟ ᱥᱮ ᱪᱮᱫ ᱞᱮᱠᱟᱱ ᱛᱟᱭᱟ? ᱦᱮᱸ, ᱟᱨ ᱠᱤᱱᱛᱩ ᱚᱱᱟ ᱥᱟᱶ ᱡᱩᱫᱤ ᱦᱟᱹᱱᱤᱧ ᱢᱮᱱᱟ ᱡᱮ ᱦᱤᱱᱫᱩ ᱫᱷᱚᱨᱚᱢ ᱨᱮᱱᱟᱜ ᱫᱚᱨᱥᱚᱱ ᱪᱮᱫ ᱞᱟᱹᱭ ᱫᱟᱭ, ᱠᱤᱱᱛᱩ ᱚᱱᱟ ᱥᱟᱶ ᱱᱚᱣᱟ ᱥᱟᱶ ᱟᱞᱚᱢ ᱢᱤᱫᱟ᱾ ᱵᱟᱝ ᱢᱤᱫᱚᱜᱼᱟ, ᱢᱤᱫ ᱡᱚᱠᱷᱚᱱᱮᱢ ᱢᱤᱫ ᱮᱢ ᱪᱮᱥᱴᱟᱭᱟᱢ ᱡᱮ ᱩᱱᱤ ᱥᱮᱭ ᱚᱸᱰᱮ ᱜᱮ ᱪᱟᱞᱟᱜ ᱵᱩᱡᱷᱟᱹᱣ ᱠᱟᱱᱟ ᱟᱨ ᱱᱩᱭ ᱦᱚᱸ ᱚᱸᱰᱮ ᱜᱮ ᱪᱟᱞᱟᱜ ᱵᱩᱡᱷᱟᱹᱣ ᱠᱟᱱᱟ, ᱛᱟᱦᱚᱞᱮ ᱟᱢ ᱫᱚ ᱫᱷᱚᱨᱚᱢ ᱵᱟᱢ ᱵᱤᱪᱟᱹᱨ ᱠᱮᱭᱟ᱾ ᱦᱮᱸ, ᱛᱚ ᱚᱱᱟ ᱫᱚ ᱦᱟᱸᱜ ᱱᱚᱜᱼᱚ ᱱᱚᱝᱠᱟ ᱢᱤᱫ ᱫᱤᱱ ᱩᱭᱦᱟᱹᱨ ᱵᱷᱟᱵᱽᱱᱟ ᱦᱩᱭᱩᱜ ᱠᱟᱱ ᱛᱟᱦᱮᱸᱱ, ᱢᱤᱫᱴᱤᱡ ᱠᱩᱲᱤ ᱜᱤᱫᱟᱹᱨ ᱦᱚᱸ, ᱢᱟᱱᱮ ᱠᱩᱲᱤ ᱦᱚᱯᱚᱱ ᱦᱚᱸ ᱡᱤᱱᱥ ᱯᱮᱱᱴ ᱮ ᱦᱚᱨᱚᱜ ᱟᱠᱟᱫᱟᱭ᱾ ᱦᱮᱸ᱾ ᱟᱨ ᱠᱚᱲᱟ ᱦᱚᱯᱚᱱ ᱦᱚᱸ ᱡᱤᱱᱥ ᱯᱮᱱᱴ ᱮ ᱦᱚᱨᱚᱜ ᱟᱠᱟᱫᱟᱭ᱾ ᱦᱮᱸ᱾ ᱛᱚ ᱢᱤᱫ ᱜᱮ ᱧᱮᱞᱚᱜ ᱠᱟᱱ ᱡᱤᱱᱥ ᱯᱮᱱᱴ ᱢᱟ᱾ ᱦᱮᱸ᱾ ᱛᱟᱦᱞᱮ ᱢᱟᱱᱮ ᱠᱚᱲᱟ ᱜᱤᱫᱟᱹᱨ ᱦᱚᱸ ᱠᱩᱲᱤ ᱜᱤᱫᱟᱹᱨᱮᱢ ᱢᱚᱱᱮ ᱠᱟᱭᱟ ᱟᱨ ᱠᱩᱲᱤ ᱜᱤᱫᱟᱹᱨ ᱦᱚᱸ ᱠᱚᱲᱟ ᱜᱤᱫᱟᱹᱨᱮᱢ ᱢᱚᱱᱮᱭᱟ, ᱢᱟᱱᱮ ᱵᱷᱩᱞ ᱫᱚ ᱟᱹᱰᱤ ᱢᱟᱨᱟᱝ ᱡᱟᱭᱜᱟ ᱪᱟᱞᱟᱜᱼᱟ᱾ ᱮᱠᱫᱚᱢ, ᱟᱹᱰᱤ ᱢᱟᱨᱟᱝ, ᱦᱮᱸ, ᱮᱠᱫᱚᱢ᱾ ᱟᱫᱚ ᱱᱚᱣᱟ ᱠᱚᱦᱚᱸ ᱚᱱᱮ ᱚᱱᱠᱟ ᱚᱠᱟ ᱴᱷᱮᱱ ᱢᱤᱫ ᱠᱟᱹᱴᱤᱡ ᱢᱤᱞ ᱠᱚ ᱧᱮᱞ ᱮᱫᱟ, ᱪᱮᱫ ᱠᱚᱨᱮ ᱢᱤᱞ ᱠᱚ ᱧᱮᱞ ᱮᱫᱟ, ᱟᱫᱚ ᱱᱚᱣᱟ ᱫᱚ ᱚᱱᱟ ᱫᱷᱚᱨᱚᱢ ᱠᱟᱱ ᱛᱟᱯᱮᱭᱟ᱾ ᱟᱫᱚ ᱫᱤᱠᱩ ᱢᱟ ᱵᱟᱠᱚ ᱞᱟᱹᱭᱮᱫ᱾ ᱚᱱᱟ ᱜᱮᱛᱚ ᱩᱭᱦᱟᱹᱨᱟ ᱡᱮ ᱵᱟᱝ, ᱱᱚᱣᱟ ᱫᱚ ᱦᱳᱭᱛᱳ ᱜᱮᱭᱟᱱ ᱵᱟᱹᱲᱛᱤ ᱠᱟᱱ ᱛᱮ ᱵᱟᱝ ᱠᱚ ᱩᱨᱩᱢ ᱫᱟᱲᱮᱭᱟᱜ ᱠᱟᱱᱟ᱾ ᱩᱨᱩᱢ ᱫᱚ ᱵᱟᱝ, ᱩᱨᱩᱢ ᱠᱟᱛᱮᱫ ᱦᱚᱸ ᱩᱱᱠᱩ ᱫᱚ ᱦᱚᱲ ᱵᱷᱤᱲᱠᱟᱹᱣ ᱠᱟᱛᱷᱟ ᱠᱟᱱ ᱛᱟᱠᱚᱣᱟ᱾ ᱢᱟᱱᱮ ᱚᱱᱮ ᱡᱮ, ᱢᱟᱱᱮ ᱪᱮᱫ ᱤᱧ ᱞᱟᱹᱭᱟ, ᱦᱚᱲ ᱠᱟᱛᱷᱟ ᱛᱮ ᱦᱚᱲ, ᱢᱟᱱᱮ ᱟᱡ ᱫᱚ ᱵᱟᱭ ᱵᱤᱪᱟᱹᱨ ᱫᱟᱲᱮᱭᱟᱜ ᱠᱟᱱᱟ, ᱵᱟᱭ ᱵᱤᱪᱟᱹᱨ ᱫᱟᱲᱮᱭᱟᱜ ᱠᱟᱱᱟ, ᱵᱤᱪᱟᱹᱨ ᱵᱟᱹᱲᱛᱤᱜ ᱠᱟᱱ ᱛᱟᱭᱟ, ᱚᱱᱟ ᱵᱟᱭ ᱵᱩᱡᱽ ᱫᱟᱲᱮᱭᱟᱜ ᱠᱟᱱᱟ᱾ ᱟᱨ ᱵᱟᱠᱷᱟᱱ ᱦᱚᱲ ᱵᱷᱤᱲᱠᱟᱹᱣ ᱨᱮᱱᱟᱜ ᱜᱮ ᱱᱚᱝᱠᱟ ᱠᱤᱪᱷᱩ ᱦᱚᱲ ᱫᱚ ᱢᱮᱱᱟᱜ ᱠᱚᱣᱟ ᱡᱮ ᱤᱧ ᱞᱟᱹᱭ ᱜᱤᱰᱤ ᱠᱟᱜ ᱟᱹᱧ, ᱟᱡ ᱵᱩᱡᱽ ᱡᱚᱝᱟᱭ᱾ ᱱᱚᱜᱼᱚ ᱱᱟ, ᱟᱡ ᱵᱩᱡᱽ ᱡᱚᱝᱟᱭ, ᱤᱧᱟᱹᱜ ᱞᱟᱹᱭ ᱨᱮᱱᱟᱜ ᱠᱟᱹᱢᱤ ᱠᱟᱱᱟ ᱱᱚᱣᱟ ᱫᱚ᱾ ᱡᱚᱛᱚ ᱦᱚᱲ ᱢᱤᱫ ᱫᱷᱟᱣ ᱡᱩᱫᱤ ᱟᱸᱡᱚᱢᱟᱭ, ᱛᱟᱦᱞᱮ ᱵᱟᱭ ᱵᱩᱡᱽ ᱫᱟᱲᱮᱭᱟᱜᱼᱟ᱾ ᱯᱩᱨᱟᱹ ᱢᱮᱱᱟ, ᱦᱮᱸ, ᱱᱚᱣᱟ ᱫᱚ ᱩᱱᱤ ᱫᱚ ᱯᱩᱨᱟᱹ ᱱᱚᱣᱟ ᱢᱤᱫ ᱜᱮ ᱞᱟᱹᱭ ᱠᱮᱫᱟᱭ ᱪᱮᱫᱟᱜ? ᱢᱤᱫ ᱠᱟᱛᱷᱟ ᱪᱮᱫᱟᱜ ᱮ ᱞᱟᱹᱭ ᱠᱮᱫᱟᱭ? ᱠᱤᱱᱛᱩ ᱚᱱᱟ ᱫᱚ ᱟᱹᱰᱤ, ᱟᱹᱰᱤ ᱱᱤᱠᱷᱩᱛ ᱵᱷᱟᱵᱛᱮ ᱡᱚᱠᱷᱚᱱ ᱪᱤᱱᱛᱟᱹ ᱠᱟᱛᱮ ᱚᱱᱟ ᱟᱸᱡᱚᱢᱟᱭ, ᱛᱟᱦᱞᱮ ᱢᱮᱱᱟᱭ, ᱦᱮᱸ, ᱱᱚᱣᱟ ᱫᱚ ᱴᱷᱤᱠ ᱜᱮᱭᱟ᱾ ᱠᱤᱱᱛᱩ ᱟᱵᱚᱣᱟᱜ ᱩᱫᱽᱫᱮᱥᱥᱚ ᱫᱚ ᱦᱩᱭᱩᱜ ᱠᱟᱱᱟ ᱥᱟᱱᱛᱟᱲ ᱥᱟᱶᱛᱟ ᱨᱮᱱᱟᱜ ᱟᱹᱱ ᱟᱹᱨᱤ ᱥᱮ ᱟᱭᱟᱜ ᱩᱫᱽᱫᱮᱥᱥᱚ ᱢᱟᱹᱱᱢᱤ ᱡᱟᱱᱟᱢ ᱠᱟᱛᱮ ᱚᱠᱟᱭ ᱪᱟᱞᱟᱜ ᱞᱟᱹᱜᱤᱫ ᱦᱮᱡ ᱟᱠᱟᱱᱟᱭ, ᱟᱭᱟᱜ ᱡᱤᱭᱚᱱ ᱜᱮ ᱱᱚᱰᱮ ᱱᱚᱣᱟ ᱠᱷᱮᱞᱳᱰ ᱦᱚᱴᱚ ᱠᱟᱛᱮ ᱮ ᱪᱟᱞᱟᱜᱼᱟ, ᱱᱟᱹᱭ ᱱᱟᱯᱟᱭ ᱛᱮ ᱪᱟᱞᱟᱜ ᱟᱭ᱾ ᱱᱚᱣᱟ ᱟᱵᱚᱣᱟᱜ ᱥᱟᱹᱨᱤ ᱰᱟᱦᱟᱨ ᱨᱮᱱᱟᱜ ᱡᱟᱦᱟᱸ, ᱱᱚᱣᱟ ᱠᱷᱚᱱ ᱡᱩᱫᱤ ᱟᱢ ᱮᱴᱟᱜ ᱰᱟᱦᱟᱨ ᱨᱮᱢ ᱪᱟᱞᱟᱜᱼᱟ, ᱠᱤᱱᱛᱩ ᱚᱸᱰᱮᱱᱟᱜ ᱪᱮᱫ ᱞᱮᱠᱟ ᱠᱟᱱᱟ, ᱚᱸᱰᱮ ᱫᱚ ᱟᱢ ᱵᱚᱞᱚ ᱠᱟᱛᱮ ᱧᱮᱞ ᱢᱮ᱾ ᱚᱱᱟᱜᱮ, ᱢᱟᱱᱮ ᱠᱷᱚᱱ ᱡᱮ ᱦᱟᱸᱰᱮᱱᱟᱜ ᱛᱩᱞᱚᱱᱟᱭ ᱡᱮ ᱚᱸᱰᱮᱱᱟᱜ ᱦᱮᱡ ᱠᱟᱛᱮ ᱱᱚᱸᱰᱮ ᱫᱚ ᱱᱚᱣᱟ ᱦᱚᱸ ᱮᱠᱤ ᱰᱟᱦᱟᱨ ᱠᱟᱱ ᱜᱮᱭᱟ, ᱚᱱᱟ ᱫᱚ ᱵᱟᱝ᱾ ᱚᱸᱰᱮ ᱵᱚᱞᱚᱱ ᱢᱮ, ᱚᱸᱰᱮᱱᱟᱜ ᱫᱚ ᱚᱱᱛᱮᱱᱟᱜ, ᱚᱸᱰᱮᱱᱟᱜ ᱠᱷᱮᱞᱳᱰ ᱚᱠᱟ ᱞᱮᱠᱟᱱᱟ, ᱚᱸᱰᱮ ᱠᱷᱮᱞᱳᱰ ᱢᱮ ᱟᱫᱚ᱾ ᱩᱱᱠᱩ ᱞᱮᱠᱟᱛᱮ ᱩᱭᱦᱟᱹᱨ ᱞᱟᱜᱟᱜᱼᱟ ᱚᱸᱰᱮ, ᱟᱨ ᱱᱚᱸᱰᱮᱱᱟᱜ ᱵᱤᱪᱟᱹᱨ ᱞᱟᱹᱜᱤᱫ ᱛᱮᱠᱷᱟᱱ ᱱᱚᱝᱠᱟ ᱞᱮᱠᱟ ᱩᱭᱦᱟᱹᱨ ᱞᱟᱜᱟᱜᱼᱟ᱾ ᱦᱮᱸ, ᱠᱟᱨᱚᱱ ᱱᱩᱠᱩ ᱫᱚ ᱱᱚᱝᱠᱟ ᱠᱚ ᱩᱭᱦᱟᱹᱨ ᱟᱠᱟᱫᱟ, ᱥᱟᱹᱨᱤ ᱫᱚ ᱫᱷᱚᱨᱚᱢ ᱠᱟᱱ ᱛᱟᱠᱚᱣᱟ, ᱟᱨ ᱪᱮᱫ ᱦᱚᱸ ᱵᱟᱠᱚ ᱵᱟᱲᱟᱭᱟ᱾ ᱢᱟᱱᱮ, ᱵᱟᱝ᱾ ᱦᱮᱸ, ᱥᱟᱹᱨᱤ ᱜᱮ ᱫᱷᱚᱨᱚᱢ ᱠᱟᱱ ᱛᱟᱠᱚᱣᱟ, ᱟᱨ ᱚᱱᱟ ᱥᱟᱹᱨᱤ ᱧᱟᱢ ᱞᱟᱹᱜᱤᱫ ᱜᱮ ᱡᱚᱛᱚ ᱠᱤᱪᱷᱩ ᱠᱚ ᱠᱟᱹᱢᱤᱭᱮᱫᱟ᱾ ᱪᱟᱸᱫᱚ ᱢᱤᱫᱴᱤᱡ ᱜᱮᱭᱟᱭ, ᱩᱱᱤᱜᱮ ᱟᱵᱚ ᱫᱚ ᱪᱟᱸᱫᱚ, ᱩᱱᱠᱩ ᱫᱚ ᱪᱚᱱᱫᱨᱚ, ᱦᱟᱱᱠᱩ ᱫᱚ ᱢᱩᱱ, ᱱᱚᱜᱼᱚ ᱱᱚᱝᱠᱟ, ᱦᱮᱸ᱾ ᱦᱮᱸ᱾ ᱱᱚᱣᱟ ᱠᱚᱨᱮ ᱫᱚᱵᱚᱱ ᱢᱮᱥᱟᱜᱼᱟ, ᱢᱤᱫᱴᱤᱡ ᱜᱮ ᱵᱚᱥᱛᱩ, ᱠᱤᱱᱛᱩ ᱵᱷᱟᱥᱟ ᱟᱞᱟᱫᱟᱜ ᱠᱟᱱᱟ, ᱦᱮᱸ᱾ ᱦᱮᱸ᱾ ᱠᱤᱱᱛᱩ ᱫᱷᱚᱨᱚᱢ ᱯᱟᱹᱛᱭᱟᱹᱣ, ᱦᱟᱯᱮ ᱥᱟᱹᱛ ᱞᱮᱜᱮ, ᱫᱷᱚᱨᱚᱢ ᱯᱟᱹᱛᱭᱟᱹᱣ, ᱫᱷᱚᱨᱚᱢ ᱧᱩᱛᱩᱢ, ᱵᱚᱸᱜᱟ ᱵᱩᱨᱩ, ᱚᱱᱟ ᱠᱚᱨᱮ ᱫᱚ ᱱᱚᱣᱟ ᱱᱤᱭᱚᱢ ᱠᱤᱱᱛᱩ ᱵᱟᱝ ᱪᱟᱞᱟᱜᱼᱟ᱾ ᱵᱟᱝ ᱪᱟᱞᱟᱜᱼᱟ᱾ ᱢᱟᱱᱮ ᱢᱟᱨᱟᱝ ᱵᱩᱨᱩ ᱜᱮ ᱥᱤᱵ ᱥᱮ ᱦᱟᱱᱠᱩ ᱦᱟᱱᱠᱩ ᱱᱩᱠᱩ ᱱᱩᱠᱩ ᱜᱮ ᱩᱱᱠᱩ ᱠᱟᱱ ᱜᱮᱭᱟ ᱠᱚ, ᱱᱚᱣᱟ ᱠᱟᱛᱷᱟ ᱵᱟᱝ ᱪᱟᱞᱟᱜᱼᱟ᱾ ᱮᱠᱫᱚᱢ᱾ ᱟᱫᱚ ᱚᱱᱟ ᱦᱚᱛᱮᱡ ᱛᱮᱦᱚᱸ ᱢᱟᱱᱮ ᱥᱟᱹᱨᱤ ᱫᱷᱚᱨᱚᱢ ᱫᱚ ᱢᱤᱫᱴᱤᱡ ᱥᱚᱛᱚᱱᱛᱨᱚ, ᱵᱟᱝᱞᱟᱛᱮ ᱞᱟᱹᱭ ᱞᱮᱠᱷᱟᱱ ᱢᱟᱱᱮ ᱥᱚᱛᱚᱱᱛᱨᱚ, ᱟᱨ ᱟᱵᱚ ᱦᱚᱲ ᱦᱚᱯᱚᱱᱟᱜ ᱫᱷᱚᱨᱚᱢ ᱠᱟᱱᱟ᱾ ᱟᱨ ᱦᱟᱱᱠᱩ ᱫᱚ ᱡᱟᱦᱟᱸ ᱛᱮᱜᱮ ᱠᱚ ᱢᱮᱛᱟᱜ ᱛᱟᱠᱚ, ᱥᱚᱛᱛᱚ ᱫᱷᱚᱨᱚᱢ ᱠᱚ ᱢᱮᱛᱟᱜ, ᱟᱨ ᱥᱚᱱᱟᱛᱚᱱ ᱫᱷᱚᱨᱚᱢ ᱠᱚ ᱢᱮᱛᱟᱜ, ᱟᱨ ᱡᱟᱦᱟᱱ ᱫᱷᱚᱨᱚᱢ ᱠᱚ ᱢᱮᱛᱟᱜ, ᱟᱠᱚ ᱠᱚ ᱢᱮᱛᱟᱜᱼᱟ ᱟᱠᱚᱣᱟᱜ ᱫᱷᱚᱨᱚᱢ ᱟᱠᱚᱣᱟᱜ ᱠᱟᱱᱟ᱾ ᱦᱮᱸ᱾ ᱚᱠᱚᱭ ᱪᱮᱫ ᱮ ᱢᱮᱛᱟᱜᱼᱟᱭ, ᱚᱱᱟ ᱨᱮᱱᱟᱜ ᱧᱮᱞ ᱨᱮᱱᱟᱜ ᱞᱟᱹᱠᱛᱤ ᱵᱟᱹᱱᱩᱜᱼᱟ᱾ ᱡᱟᱦᱟᱸᱭ ᱜᱮ ᱡᱩᱫᱤ ᱦᱟᱸᱰᱮ ᱱᱟᱰᱮ ᱨᱮᱱᱟᱜ ᱵᱚᱱ ᱵᱤᱥᱞᱮᱥᱚᱱᱟ, ᱡᱟᱦᱟᱸᱭ ᱢᱟᱹᱱᱢᱤ ᱜᱮ, ᱛᱟᱦᱞᱮ ᱢᱤᱫᱴᱟᱝ ᱥᱟᱶᱛᱟ ᱨᱮᱱᱟᱜ ᱫᱷᱚᱨᱚᱢ ᱪᱮᱫ ᱞᱮᱠᱟ ᱦᱩᱭ ᱫᱟᱲᱮᱭᱟᱜᱼᱟ, ᱩᱱᱤ ᱵᱟᱭ ᱵᱟᱪᱷᱟᱣ ᱫᱟᱲᱮᱭᱟᱜᱼᱟ᱾ ᱠᱟᱨᱚᱱ ᱩᱱᱤ ᱠᱚᱱᱯᱷᱤᱭᱩᱡᱚᱜᱼᱟᱭ ᱡᱮ ᱦᱟᱱᱟ ᱥᱮ ᱱᱚᱣᱟ ᱠᱟᱱᱟ, ᱩᱱᱤ ᱢᱟ ᱱᱚᱝᱠᱟᱭ ᱞᱟᱹᱭᱫᱟ ᱟᱨ ᱱᱩᱭ ᱱᱚᱝᱠᱟᱭ ᱞᱟᱹᱭᱫᱟ᱾ ᱦᱮᱸ, ᱛᱟᱦᱞᱮ ᱩᱱᱤ ᱵᱟᱭ ᱵᱟᱪᱷᱟᱣ ᱫᱟᱲᱮᱭᱟᱜᱼᱟ᱾ ᱢᱤᱫᱴᱮᱱ ᱦᱩᱭᱩᱜ ᱠᱟᱱᱟ, ᱢᱟᱹᱱᱢᱤ ᱦᱮᱡ ᱞᱮᱱᱠᱷᱟᱱ ᱩᱱᱤᱭᱟᱜ ᱪᱮᱫ ᱪᱮᱫ ᱦᱟᱛᱮᱫ ᱟᱡ ᱢᱤᱫᱴᱮᱱ ᱢᱟᱹᱱᱢᱤ ᱢᱮᱱᱛᱮ ᱞᱮᱠᱷᱟᱜ ᱟᱭ, ᱢᱟᱹᱱᱢᱤ ᱢᱮᱱᱛᱮ ᱞᱮᱠᱷᱟᱜ ᱟᱭ, ᱛᱟᱦᱞᱮ ᱠᱷᱟᱱ ᱜᱮ ᱟᱢ ᱵᱩᱡᱽ ᱫᱟᱲᱮᱭᱟᱜ ᱟᱢ ᱩᱱᱤᱭᱟᱜ ᱢᱟᱹᱱᱢᱤᱭᱟᱜ ᱢᱤᱫᱴᱮᱱ ᱥᱚᱢᱯᱩᱨᱱᱚ ᱵᱷᱟᱵᱽᱛᱮ ᱩᱱᱤ ᱠᱚᱢᱯᱞᱤᱴ ᱢᱤᱫᱴᱮᱱ ᱡᱟᱹᱛ ᱞᱮᱠᱟᱛᱮ ᱩᱯᱨᱩᱢ ᱢᱮᱱᱟᱜ ᱛᱟᱭᱟ ᱥᱮ ᱵᱟᱹᱱᱩᱜ ᱛᱟᱭᱟ᱾ ᱛᱟᱦᱞᱮ ᱠᱷᱟᱱ ᱜᱮ ᱩᱱᱤᱢ ᱵᱩᱡᱮᱭᱟ, ᱦᱮᱸ, ᱱᱩᱭ ᱢᱤᱫᱴᱮᱱ ᱢᱟᱹᱱᱢᱤ ᱢᱮᱱᱛᱮ, ᱢᱤᱫᱴᱮᱱ ᱡᱟᱹᱛ ᱢᱮᱱᱛᱮ ᱞᱮᱠᱷᱟᱜ ᱟᱭ᱾ ᱡᱩᱫᱤ ᱱᱚᱣᱟ ᱜᱮ ᱡᱩᱫᱤ ᱩᱱᱤ ᱩᱭᱦᱟᱹᱨ ᱨᱮᱱᱟᱜ ᱵᱟᱭ ᱵᱤᱪᱟᱹᱨ ᱫᱟᱲᱮᱭᱟᱜᱼᱟ, ᱛᱟᱦᱞᱮ ᱩᱱᱤ ᱵᱟᱭ ᱵᱟᱪᱷᱟᱣ ᱫᱟᱲᱮᱭᱟᱠᱚᱣᱟ ᱡᱮ ᱢᱟᱹᱱᱢᱤ ᱫᱚ ᱚᱠᱚᱭ ᱠᱚ ᱢᱮᱛᱟ ᱠᱚᱣᱟ ᱢᱮᱱᱛᱮ ᱫᱚ, ᱥᱮ ᱢᱤᱫᱴᱮᱱ ᱡᱟᱹᱛ ᱚᱠᱚᱭ ᱠᱚ ᱢᱮᱛᱟ ᱠᱚᱣᱟ, ᱵᱟᱭ ᱵᱟᱪᱷᱟᱣ ᱠᱮᱭᱟ᱾ ᱦᱮᱸ, ᱚᱱᱟ ᱢᱤᱫᱴᱮᱱ ᱢᱟᱹᱱᱢᱤ ᱦᱩᱭᱩᱜᱼᱟᱭ, ᱟᱭᱟᱜ ᱱᱤᱡᱚᱥᱥᱚ ᱡᱚᱛᱚ ᱠᱤᱪᱷᱩ ᱛᱟᱦᱮᱱ ᱛᱟᱭᱟ, ᱢᱤᱫᱴᱮᱱ ᱡᱟᱹᱛ ᱞᱮᱠᱟᱛᱮ ᱩᱯᱨᱩᱢ ᱛᱟᱦᱮᱱ ᱛᱟᱭᱟ᱾ ᱛᱟᱦᱞᱮ ᱠᱷᱟᱱ ᱜᱮ ᱩᱱᱤ ᱡᱟᱹᱛ ᱡᱚᱠᱷᱚᱱᱮ ᱛᱟᱦᱮᱱᱟᱭ, ᱩᱱᱤ ᱟᱭᱟᱜ ᱢᱤᱫᱴᱮᱱ ᱫᱷᱚᱨᱚᱢ ᱞᱮᱠᱟᱛᱮ ᱩᱯᱨᱩᱢᱮ ᱧᱟᱢᱟ᱾ ᱦᱮᱸ, ᱫᱷᱚᱨᱚᱢ ᱫᱚ ᱮᱢᱚᱱ ᱡᱤᱱᱤᱥ ᱠᱟᱱᱟ, ᱚᱱᱟ ᱵᱮᱜᱚᱨ ᱩᱱᱤ ᱛᱟᱦᱮᱸ ᱜᱮ ᱵᱟᱭ ᱛᱟᱦᱮᱸ ᱫᱟᱲᱮᱭᱟᱜᱼᱟ᱾ ᱦᱮᱸ, ᱟᱫᱚ ᱢᱮᱱᱟᱭ, ᱦᱮᱸ, ᱵᱮᱜᱚᱨ ᱫᱷᱚᱨᱚᱢ ᱛᱮᱦᱚᱸ ᱠᱚ ᱛᱟᱦᱮᱸ ᱫᱟᱲᱮᱭᱟᱜᱼᱟ, ᱵᱮᱜᱚᱨ ᱫᱷᱚᱨᱚᱢ ᱛᱮ ᱢᱟᱱᱮ ᱵᱟᱭ ᱛᱟᱦᱮᱱᱟ᱾ ᱮᱠᱫᱚᱢ ᱵᱟᱝ᱾ ᱠᱤᱱᱛᱩ ᱩᱱᱤ ᱩᱨᱩᱢ ᱵᱟᱭ ᱩᱨᱩᱢ ᱟᱠᱟᱫᱟ, ᱥᱮ ᱟᱭᱟᱜ ᱢᱤᱫᱴᱮᱱ ᱚᱦᱚᱝᱠᱟᱨ ᱛᱮ ᱩᱱᱤ ᱫᱚ ᱵᱟᱭ ᱵᱩᱡᱽ ᱫᱟᱲᱮᱭᱟᱜ ᱠᱟᱱᱟ ᱡᱮ ᱫᱷᱚᱨᱚᱢ ᱵᱟᱝ ᱛᱟᱦᱮᱸ ᱨᱮᱦᱚᱸ ᱢᱟᱹᱱᱢᱤ ᱠᱚ ᱛᱟᱦᱮᱸ ᱫᱟᱲᱮᱭᱟᱜᱼᱟ᱾ ᱢᱟᱱᱮ ᱮᱴᱟᱜ ᱥᱮᱱᱟᱜ ᱚᱨᱥᱚᱝ ᱵᱚᱞᱚ ᱠᱟᱛᱮ ᱚᱦᱚᱝᱠᱟᱨ, ᱱᱚᱣᱟ ᱦᱚᱸ ᱦᱩᱭ ᱫᱟᱲᱮᱭᱟᱜᱼᱟ᱾ ᱦᱮᱸ, ᱠᱤᱱᱛᱩ ᱱᱚᱣᱟ ᱫᱚ ᱫᱷᱚᱨᱚᱢ ᱵᱮᱜᱚᱨ ᱢᱟᱹᱱᱢᱤ ᱵᱟᱝ ᱠᱚ ᱛᱟᱦᱮᱸ ᱫᱟᱲᱮᱭᱟᱜᱼᱟ᱾ ᱫᱷᱚᱨᱚᱢ ᱫᱚ ᱛᱟᱦᱮᱱ ᱜᱮᱭᱟᱭ, ᱮᱠᱫᱚᱢ ᱱᱚᱜᱼᱚ ᱱᱟ ᱜᱮ᱾ ᱛᱟᱦᱞᱮ ᱟᱵᱚ ᱱᱚᱜᱼᱚᱭ ᱡᱟᱦᱮᱨ ᱠᱚᱨᱮ ᱠᱚ ᱵᱚᱸᱜᱟ ᱵᱩᱨᱩᱜᱼᱟ, ᱫᱷᱚᱨᱚᱢ ᱦᱚᱸ ᱢᱮᱱᱟᱭᱟ, ᱡᱟᱦᱮᱨ ᱟᱭᱳ, ᱢᱚᱬᱮ ᱠᱚ, ᱛᱩᱨᱩᱭ ᱠᱚ᱾ ᱛᱟᱦᱞᱮ ᱚᱱᱟ ᱫᱷᱚᱨᱚᱢ ᱠᱟᱛᱷᱟ ᱫᱚ ᱚᱠᱟ ᱠᱷᱚᱱ ᱦᱮᱡ ᱮᱱ ᱛᱟᱵᱚᱱᱟ? ᱡᱩᱫᱤ ᱤᱧ ᱱᱚᱰᱮ ᱥᱚᱛᱛᱚ ᱠᱟᱛᱷᱟ ᱜᱮ ᱞᱟᱹᱭ ᱫᱟᱠᱚ ᱡᱮ ᱥᱟᱹᱨᱤ ᱫᱷᱚᱨᱚᱢ ᱠᱟᱱᱟ, ᱛᱟᱦᱞᱮ ᱢᱟᱹᱱᱢᱤ ᱠᱚ ᱱᱚᱰᱮ ᱢᱟᱲᱟᱝ ᱫᱚ ᱡᱩᱫᱤ ᱵᱚᱱ ᱧᱮᱞᱟᱵᱚᱱ, ᱢᱟ ᱵᱷᱟᱨᱚᱛ ᱫᱤᱥᱚᱢ ᱨᱮᱢᱟ ᱥᱟᱱᱛᱟᱲ ᱥᱮ ᱮᱴᱟᱜ ᱟᱹᱫᱤᱵᱟᱹᱥᱤ ᱢᱟᱲᱟᱝ ᱢᱮᱱᱟᱜ ᱠᱚᱣᱟ᱾ ᱛᱟᱦᱞᱮ ᱟᱵᱚ ᱠᱤ ᱩᱱᱠᱩ ᱴᱷᱮᱱ ᱠᱷᱚᱱ ᱵᱚᱱ ᱥᱮᱬᱟ ᱠᱮᱫᱟ ᱥᱮ ᱟᱵᱚ ᱴᱷᱮᱱ ᱩᱱᱠᱩ ᱠᱷᱚᱱ ᱥᱮᱬᱟ ᱟᱠᱟᱫᱟ ᱠᱚ? ᱟᱨ ᱪᱮᱫᱟᱜ ᱟᱵᱚ ᱥᱚᱵ ᱥᱚᱢᱚᱭ ᱪᱮᱫᱟᱜ ᱟᱵᱚ ᱠᱚ ᱱᱟᱥᱟᱣ ᱨᱮᱱᱟᱜ ᱠᱚ ᱪᱮᱥᱴᱟ ᱟᱠᱟᱫᱟ ᱱᱚᱣᱟ ᱡᱤᱱᱤᱥ? ᱡᱩᱫᱤ ᱱᱟᱥᱟᱣ ᱨᱮᱱᱟᱜ ᱵᱟᱝ ᱠᱚ ᱪᱮᱥᱴᱟ ᱠᱮᱭᱟ ᱠᱚ, ᱛᱟᱦᱞᱮ ᱵᱩᱡᱽ ᱠᱟᱜ ᱢᱮ ᱤᱧ ᱩᱱᱤ ᱴᱷᱮᱱ ᱠᱷᱚᱱ ᱡᱚᱛᱚᱧ ᱦᱟᱛᱟᱣ ᱟᱠᱟᱫᱟ᱾ ᱟᱨ ᱡᱮᱦᱮᱛᱩ ᱱᱟᱥᱟᱣ ᱨᱮᱱᱟᱜ ᱪᱮᱥᱴᱟ ᱟᱠᱟᱫᱟᱭ, ᱱᱩᱠᱩ ᱴᱷᱮᱱ ᱨᱮᱦᱮᱫ ᱢᱮᱱᱟᱜᱼᱟ, ᱢᱩᱞ ᱨᱮᱦᱮᱫ᱾ ᱱᱚᱣᱟ ᱫᱤᱥᱚᱢ ᱨᱮᱱᱟᱜ ᱪᱮᱫ ᱞᱮᱠᱟ ᱟᱹᱱ ᱟᱹᱨᱤ ᱢᱮᱱᱟᱜᱼᱟ, ᱥᱟᱱᱟᱢᱟᱜ ᱱᱩᱠᱩ ᱟᱹᱫᱤᱵᱟᱹᱥᱤ ᱴᱷᱮᱱ ᱢᱮᱱᱟᱜᱼᱟ᱾ ᱩᱱᱠᱩ ᱫᱚ ᱚᱠᱚᱭ ᱠᱟᱱᱟ ᱠᱚ? ᱱᱩᱠᱩ ᱥᱟᱱᱛᱟᱲ ᱠᱟᱱᱟ ᱠᱚ᱾ ᱮᱢᱚᱱ ᱢᱤᱫᱴᱮᱱ ᱠᱚᱢᱯᱞᱤᱴ ᱢᱤᱫᱴᱮᱱ ᱡᱟᱹᱛ ᱠᱟᱱᱟ ᱠᱚ, ᱥᱟᱱᱟᱢᱟᱜ ᱛᱮ ᱩᱱᱠᱩᱱᱟᱜ ᱟᱹᱱ ᱟᱹᱨᱤ ᱵᱟᱲᱟᱭ ᱢᱮᱱᱟᱜ ᱛᱟᱠᱚᱣᱟ᱾ ᱛᱟᱦᱞᱮ ᱩᱱᱠᱩᱣᱟᱜ ᱡᱩᱫᱤ ᱚᱱᱟ ᱥᱚᱛᱛᱚ ᱡᱟᱦᱟᱸᱭ ᱠᱚ ᱞᱟᱹᱭ ᱫᱟᱠᱚ, ᱡᱤᱭᱚᱱ ᱥᱟᱶᱛᱮ ᱢᱮᱥᱟ ᱢᱮᱱᱟᱜ ᱛᱟᱠᱚ ᱚᱱᱟ ᱥᱟᱹᱨᱤ ᱥᱚᱵᱫᱚ, ᱡᱟᱦᱟᱸ ᱫᱚ ᱥᱚᱛᱛᱚ ᱠᱚ ᱧᱩᱛᱩᱢᱟᱜ ᱠᱟᱱᱟ ᱠᱚ᱾ ᱛᱟᱦᱞᱮ ᱱᱚᱜᱼᱚ ᱱᱟ ᱡᱤᱱᱤᱥ ᱪᱤᱠᱟᱹᱛᱮᱢ ᱨᱟᱹᱯᱩᱫ ᱛᱟᱠᱚᱣᱟ, ᱩᱱᱠᱩᱣᱟᱜ ᱥᱟᱶᱛᱟ ᱪᱤᱠᱟᱹᱛᱮᱢ ᱨᱟᱹᱯᱩᱫ ᱛᱟᱠᱚᱣᱟ? ᱛᱚᱵᱮ ᱟᱹᱱᱤᱡ ᱩᱱᱠᱩᱣᱟᱜ ᱚᱱᱟ ᱥᱚᱢᱯᱩᱨᱱᱚ ᱟᱠᱚᱣᱟᱜ ᱚᱱᱟ ᱡᱟᱹᱛ ᱞᱮᱠᱟᱛᱮ ᱩᱱᱠᱩ ᱩᱯᱨᱩᱢᱮᱢ ᱟᱫ ᱛᱟᱠᱚᱣᱟ᱾ ᱦᱮᱸ, ᱛᱟᱨ ᱵᱟᱠᱷᱟᱱ ᱛᱟᱨ ᱞᱟᱦᱟ ᱫᱚ ᱩᱱᱠᱩ ᱵᱟᱢ ᱟᱫ ᱫᱟᱲᱮᱭᱟᱠᱚᱣᱟ᱾ ᱟᱫᱚ ᱱᱚᱜᱼᱚ ᱱᱟ ᱨᱮ ᱩᱱᱠᱩ ᱫᱚ ᱞᱟᱜᱟᱣ ᱠᱟᱱᱟ ᱠᱚ ᱡᱮ ᱱᱚᱣᱟ ᱫᱚ ᱱᱚᱣᱟ ᱡᱤᱱᱤᱥ ᱠᱟᱱᱟ, ᱱᱚᱣᱟ ᱫᱚ ᱚᱱᱟ ᱡᱤᱱᱤᱥ ᱠᱟᱱᱟ᱾ ᱦᱮᱸ, ᱦᱮᱸ, ᱱᱚᱣᱟ ᱜᱮ ᱟᱥᱚᱞ ᱠᱟᱨᱚᱱ ᱢᱤᱫᱴᱤᱡ ᱠᱟᱱᱟ, ᱢᱟᱱᱮ ᱯᱩᱨᱟᱹ ᱮᱠᱫᱚᱢ ᱟᱥᱚᱞᱟᱜ ᱵᱟᱝ ᱠᱟᱱ ᱨᱮᱦᱚᱸ ᱢᱤᱫᱴᱤᱡ ᱠᱟᱨᱚᱱ ᱠᱟᱱᱟ᱾ ᱦᱮᱸ᱾ ᱟᱫᱚ ᱱᱚᱣᱟ ᱫᱚ ᱪᱮᱛᱟᱱ ᱨᱮ ᱩᱭᱦᱟᱹᱨ ᱞᱮᱠᱷᱟᱱ ᱫᱚ ᱵᱟᱢ ᱧᱟᱢᱟ᱾ ᱤᱧ ᱢᱟᱱᱮ ᱟᱢᱤ, ᱟᱢ ᱢᱟᱱᱮ ᱛᱩᱢᱤ᱾ ᱱᱚᱣᱟ ᱦᱚᱸ ᱦᱟᱸᱜ ᱠᱚ ᱫᱟᱹᱵᱤᱭᱟ ᱢᱤᱫ ᱫᱤᱱ ᱦᱤᱞᱳᱜ, ᱢᱮᱱᱟ ᱠᱚ᱾ ᱫᱟᱹᱵᱤ ᱫᱟᱲᱮᱭᱟᱜᱼᱟ ᱠᱚ, ᱠᱤᱱᱛᱩ ᱩᱱᱤ ᱢᱤᱫᱴᱮᱱ ᱡᱟᱦᱟᱸᱭ ᱥᱩᱥᱴᱷᱩ ᱵᱷᱟᱵᱽᱛᱮ ᱩᱭᱦᱟᱹᱨᱟᱭ, ᱩᱱᱤ ᱫᱚ ᱚᱱᱛᱚᱛᱚ ᱩᱱᱤ ᱫᱚ ᱵᱟᱭ ᱞᱟᱹᱭ ᱫᱟᱲᱮᱭᱟᱜᱼᱟ᱾ ᱠᱟᱨᱚᱱ ᱤᱧ ᱟᱢ ᱡᱩᱫᱤ ᱟᱢᱤ ᱠᱷᱚᱱ ᱦᱮᱡ ᱟᱠᱟᱱᱟᱢ, ᱛᱟᱦᱞᱮ ᱟᱢᱟᱜ ᱵᱷᱟᱥᱟ ᱫᱚ ᱪᱮᱫ ᱠᱟᱱ ᱛᱟᱢᱟ? ᱵᱷᱟᱥᱟ ᱵᱟᱹᱱᱩᱜᱼᱟ᱾ ᱵᱷᱟᱥᱟ ᱵᱟᱹᱱᱩᱜ ᱟᱢᱟᱜ ᱫᱚ ᱵᱷᱟᱥᱟ ᱥᱮ ᱟᱲᱟᱝ ᱫᱚ ᱟᱢᱟᱜ ᱫᱚ ᱵᱟᱹᱱᱩᱜ ᱛᱟᱢᱟ ᱥᱟᱱᱛᱟᱲᱤ ᱛᱮᱫᱚ᱾ ᱦᱮᱸ? ᱛᱟᱦᱞᱮ ᱟᱢ ᱚᱠᱟ ᱥᱮᱱ? ᱟᱨ ᱡᱩᱫᱤ ᱱᱚᱰᱮ ᱥᱚᱱᱢᱟᱱ ᱦᱤᱥᱟᱹᱵ ᱛᱮ ᱢᱮᱱᱫᱟ ᱟᱯᱱᱤ, ᱦᱮᱸ, ᱟᱯᱱᱤ, ᱦᱮᱸ, ᱱᱚᱣᱟ ᱡᱤᱱᱤᱥ ᱡᱩᱫᱤ ᱚᱨ ᱟᱹᱜᱩᱭᱟᱢ, ᱛᱟᱦᱞᱮ ᱟᱯᱱᱤ ᱡᱩᱫᱤᱢ ᱢᱮᱱᱟ ᱢᱤᱫᱴᱮᱱ ᱥᱚᱱᱢᱟᱱ ᱦᱤᱥᱟᱹᱵ ᱛᱮ ᱟᱹᱵᱤᱱ, ᱛᱟᱦᱞᱮ ᱯᱳᱭᱞᱳ ᱱᱚᱣᱟ ᱫᱩᱱᱤᱭᱟᱹ ᱨᱮ ᱯᱳᱭᱞᱳ ᱦᱩᱭᱩᱜ ᱠᱟᱱᱟ ᱠᱤᱱ ᱡᱤᱣᱮᱫ ᱵᱚᱸᱜᱟ ᱚᱲᱟᱜ ᱨᱮᱱ ᱜᱮ ᱟᱭᱳ ᱵᱟᱵᱟ᱾ ᱛᱟᱦᱞᱮ ᱩᱱᱠᱤᱱ ᱫᱚ ᱪᱮᱫᱟᱜ ᱚᱥᱚᱱᱢᱟᱱᱮᱫ ᱠᱤᱱᱟ? ᱢᱮᱱ ᱦᱩᱭᱩᱜ ᱠᱟᱱᱟ, ᱱᱩᱠᱤᱱ ᱴᱷᱮᱱ ᱠᱷᱚᱱ ᱜᱮ ᱟᱢ ᱥᱟᱱᱟᱢ ᱫᱷᱟᱹᱨᱛᱤᱢ ᱧᱮᱧᱟᱢ ᱟᱠᱟᱫᱟ, ᱟᱨ ᱩᱱᱠᱤᱱ ᱜᱮ ᱡᱩᱫᱤ ᱚᱥᱚᱱᱢᱟᱱ ᱠᱤᱱᱟᱢ, ᱛᱟᱦᱞᱮ ᱟᱢᱟᱜ ᱩᱯᱨᱩᱢ ᱫᱚ ᱪᱮᱫ ᱛᱟᱢ? ᱩᱱᱤᱭᱟᱜ ᱵᱷᱟᱥᱟ ᱫᱚ ᱚᱱᱠᱟᱱ ᱛᱟᱭᱟ, ᱤᱧᱟᱹᱜ ᱫᱚ ᱤᱧᱟᱹᱜ ᱞᱮᱠᱟᱱ ᱛᱤᱧᱟ᱾ ᱛᱟᱦᱞᱮ ᱠᱷᱟᱱ ᱜᱮ ᱥᱚᱢᱯᱩᱨᱱᱚ ᱵᱷᱟᱵᱽᱛᱮ ᱟᱢ ᱪᱤᱱᱛᱟᱹ ᱫᱟᱲᱮᱭᱟᱜ ᱟᱢ ᱡᱮ ᱤᱧᱟᱹᱜ ᱥᱟᱶᱛᱟ ᱨᱮ ᱛᱤᱱᱟᱹᱜ ᱢᱤᱫᱴᱮᱱ ᱱᱟᱯᱟᱭ ᱦᱚᱨ ᱰᱟᱦᱟᱨ ᱛᱚᱞ ᱢᱮᱱᱟᱜᱼᱟ ᱢᱮᱱᱛᱮ᱾ ᱦᱮᱸ, ᱟᱨ ᱵᱟᱠᱷᱟᱱ ᱡᱩᱫᱤ ᱢᱤᱫᱴᱮᱱ ᱜᱮᱢ ᱩᱭᱦᱟᱹᱨᱟ, ᱦᱟᱸᱰᱮᱱᱟᱜ ᱫᱚ ᱱᱚᱸᱰᱮᱱᱟᱜ ᱚᱱᱠᱟᱱᱟᱜ, ᱚᱱᱠᱟᱱᱟᱜ, ᱛᱟᱦᱞᱮ ᱠᱷᱟᱱ ᱫᱚ ᱱᱚᱸᱰᱮ ᱫᱚ ᱟᱢ ᱵᱟᱢ ᱵᱤᱪᱟᱹᱨ ᱫᱟᱲᱮᱭᱟᱜᱼᱟ ᱢᱤᱫᱴᱮᱱ᱾ ᱦᱮᱸ, ᱢᱤᱫᱴᱮᱱ ᱞᱟᱹᱠᱛᱤ ᱠᱟᱱᱟ, ᱵᱟᱹᱲᱤᱡ ᱡᱩᱫᱤ ᱢᱮᱱᱟᱜᱼᱟ, ᱚᱱᱟ ᱫᱚ ᱢᱮᱱ ᱢᱮ, ᱦᱮᱸ, ᱱᱚᱣᱟ ᱫᱚ ᱵᱟᱹᱲᱤᱡᱚᱜ ᱠᱟᱱ ᱛᱟᱵᱚᱱᱟ, ᱚᱱᱟ ᱦᱚᱛᱮᱡ ᱛᱮ ᱚᱱᱟ ᱫᱚ ᱥᱟᱦᱟ ᱠᱟᱜ ᱨᱮᱱᱟᱜ ᱞᱟᱹᱠᱛᱤ ᱯᱟᱲᱟᱜᱼᱟ᱾ ᱠᱤᱱᱛᱩ ᱚᱱᱟ ᱠᱚᱫᱚ ᱵᱟᱝ, ᱥᱮᱭ ᱢᱮᱱ ᱫᱟᱠᱚ ᱱᱚᱣᱟ ᱫᱚ ᱦᱟᱱᱟ, ᱦᱟᱱᱟ ᱫᱚ ᱱᱚᱣᱟ, ᱚᱱᱠᱟ ᱫᱚ ᱵᱟᱝ᱾